ᱪᱟᱞᱟᱣᱮᱱ ᱱᱚᱵᱷᱮᱢᱵᱚᱨ 26, 27 ᱵᱟᱨ ᱢᱟᱦᱟ ᱵᱷᱩᱵᱽᱱᱮᱥᱚᱨ ᱨᱮᱱᱟᱜ ᱫᱷᱚᱨᱢᱚ ᱵᱤᱦᱟᱨ ᱥᱚᱨᱚᱥᱚᱛᱤ ᱥᱤᱥᱩ ᱵᱤᱫᱽᱫᱟ ᱢᱚᱱᱫᱤᱨ ᱨᱮ 25ᱛᱚᱢᱚ ᱨᱟᱡᱽᱡᱚ ᱥᱛᱚᱨᱤᱭᱚ ᱡᱚᱱᱚᱡᱟᱛᱤ ᱠᱨᱤᱲᱟ ᱯᱨᱚᱛᱤᱡᱳᱜᱤᱛᱟ ᱟᱨᱪᱮᱨᱤ ᱡᱚᱥ ᱛᱩᱧ ᱦᱩᱭᱮᱱᱟ᱾ ᱚᱱᱟᱨᱮ ᱩᱲᱤᱥᱥᱟ ᱨᱮᱱᱟᱜ 30ᱴᱤ ᱡᱤᱞᱟ ᱠᱷᱚᱱ ᱵᱟᱪᱷᱟᱣ ᱵᱟᱪᱷᱟᱣ ᱠᱷᱮᱲᱟᱲᱤ ᱠᱚ ᱦᱮᱡ ᱞᱮᱱᱟ᱾ ᱚᱱᱟᱨᱮ ᱢᱚᱭᱩᱨᱵᱷᱚᱸᱡᱽ ᱵᱟᱝᱢᱟ ᱴᱷᱟᱹᱠᱩᱨᱢᱩᱸᱰᱟᱹ ᱵᱚᱱᱚᱛ ᱢᱟᱨᱟᱝ ᱥᱚᱯᱷᱚᱞᱚᱛᱟᱭ ᱧᱟᱢ ᱠᱮᱜᱼᱟ᱾ ᱴᱷᱟᱹᱠᱩᱨᱢᱩᱸᱰᱟᱹ ᱠᱷᱚᱱ ᱵᱟᱨᱭᱟ ᱜᱤᱫᱽᱨᱟᱹ ᱥᱚᱵ ᱡᱩᱱᱤᱭᱚᱨ 14 ᱵᱚᱨᱥᱚ ᱠᱷᱚᱱ 17 ᱵᱚᱨᱥᱚ ᱨᱮ ᱥᱚᱝᱠᱚᱨ ᱦᱳ ᱯᱷᱟᱥᱴ ᱜᱳᱞᱰ ᱢᱮᱰᱟᱞ, ᱯᱨᱚᱫᱷᱟᱱ ᱥᱚᱭᱮ ᱥᱮᱠᱮᱱᱰ ᱥᱤᱞᱵᱷᱟᱨ ᱢᱮᱰᱟᱞ ᱠᱤᱱ ᱟᱹᱜᱩ ᱟᱠᱟᱫᱼᱟ᱾ ᱛᱮᱦᱮᱧ ᱢᱚᱭᱩᱨᱵᱷᱚᱸᱡᱽ ᱴᱷᱟᱹᱠᱩᱨᱢᱩᱸᱰᱟᱹ ᱠᱚ ᱦᱮᱡ ᱥᱮᱴᱮᱨ ᱞᱮᱱᱟ᱾ ᱟᱛᱟᱝ ᱫᱟᱨᱟᱢ ᱞᱟᱹᱜᱤᱫ ᱥᱮᱴᱮᱨ ᱞᱮᱱᱟ ᱠᱚ ᱥᱚᱨᱳᱡᱤᱱᱤ ᱢᱩᱱᱰᱟ, ᱴᱷᱟᱹᱠᱩᱨᱢᱩᱸᱰᱟᱹ ᱵᱞᱚᱠ ᱪᱮᱭᱟᱨᱢᱮᱱ, ᱵᱤᱠᱨᱚᱢ ᱯᱤᱝᱜᱩᱣᱟ, ᱥᱚᱨᱯᱚᱧᱪ ᱪᱚᱢᱯᱟᱡᱷᱚᱨ, ᱥᱩᱡᱤᱛ ᱠᱩᱢᱟᱨ ᱞᱩᱜᱩᱱ, ᱢᱟᱱᱤᱠᱮᱥᱚᱨ ᱠᱮᱨᱟᱭ, ᱥᱤᱵᱚ ᱯᱨᱚᱥᱟᱫᱽ ᱦᱮᱢᱵᱨᱚᱢ, ᱪᱳᱭᱛᱚᱱᱭᱚ ᱟᱞᱫᱟ, ᱜᱳᱵᱤᱱᱫᱚ ᱞᱟᱢᱮᱭᱟ, ᱩᱫᱚᱭ ᱢᱟᱹᱡᱷᱤ, ᱵᱤᱡᱚᱭ ᱞᱩᱜᱩᱱ ᱮᱢᱟᱱ ᱠᱚ ᱥᱮᱴᱮᱨ ᱠᱟᱛᱮ ᱵᱟᱦᱟ ᱛᱷᱩᱯᱱᱟᱹ ᱮᱢ ᱠᱟᱛᱮ ᱟᱛᱟᱝ ᱫᱟᱨᱟᱢ ᱞᱮᱫ ᱠᱚᱣᱟ ᱠᱚ᱾ ᱴᱷᱟᱹᱠᱩᱨᱢᱩᱸᱰᱟᱹ ᱠᱷᱚᱱ ᱵᱚᱥᱚᱱᱛ ᱥᱚᱨᱮᱱ, ᱟᱹᱫᱤᱢ ᱱᱤᱭᱩᱡᱽ᱾ ᱤᱧᱟᱹᱜ ᱧᱩᱛᱩᱢ ᱫᱚ ᱥᱚᱝᱠᱚᱨ ᱦᱳ᱾ ᱚᱠᱟᱱᱟᱜ ᱠᱷᱮᱞ ᱯᱮ ᱥᱮᱱ ᱞᱮᱱᱟ? ᱵᱷᱩᱵᱚᱱᱮᱥᱚᱨ᱾ ᱪᱮᱫᱟᱜ ᱠᱷᱮᱞ ᱯᱮ ᱠᱷᱮᱞ ᱠᱟᱱᱟ? ᱟᱨᱪᱟᱨᱤ᱾ ᱟᱨ ᱛᱤᱱᱟᱹᱜ ᱟᱢ ᱡᱤᱢᱮᱱ ᱯᱨᱟᱭᱤᱡᱽ ᱮᱢ ᱟᱹᱜᱩ ᱠᱮᱫᱟ? ᱟᱧ ᱟᱯᱤ ᱜᱮ ᱧᱟᱢ ᱞᱮᱫᱟ᱾ ᱛᱤᱱᱟᱹᱜ ᱠᱚ ᱮᱢ ᱠᱮᱜᱼᱟ ᱯᱨᱟᱭᱤᱡᱽ ᱨᱮ ᱮᱱᱛᱮ? ᱮᱱᱮ ᱥᱳᱱᱟ ᱨᱮᱭᱟᱜ ᱯᱚᱫᱚᱠ ᱠᱚ ᱮᱢ ᱠᱮᱫᱟ᱾ ᱧᱩᱛᱩᱢ ᱯᱨᱚᱫᱷᱟᱱ ᱥᱮ, ᱟᱹᱧ ᱟᱫᱚᱨᱥᱚ ᱥᱠᱩᱞ 3 ᱛᱤᱧ ᱯᱟᱲᱦᱟᱣ ᱠᱟᱱᱟ᱾ ᱚᱸᱰᱮ ᱢᱚᱭᱩᱨᱵᱷᱚᱸᱡᱽ 3 ᱛᱮ ᱟᱹᱧ ᱵᱷᱩᱵᱽᱱᱮᱥᱚᱨ ᱤᱱᱩᱝ ᱛᱤᱧ ᱥᱮᱱ ᱞᱮᱱᱟ ᱥᱴᱮᱴ ᱞᱮᱵᱮᱞ᱾ ᱚᱸᱰᱮ ᱟᱹᱧ ᱥᱮᱠᱮᱱᱰ ᱥᱛᱷᱟᱱ ᱦᱟᱥᱚᱞ ᱠᱟᱛᱮᱧ ᱦᱤᱡᱩᱜ ᱠᱟᱱᱟ᱾ ᱤᱱᱟᱹ ᱞᱟᱹᱜᱤᱫ ᱤᱧ ᱵᱩᱜᱤ ᱩᱛᱟᱹᱨ ᱟᱥᱟᱧ ᱛᱟᱦᱮᱱᱟ᱾ ᱚᱸᱰᱮ ᱟᱹᱧᱟᱜ ᱟᱭᱟᱨ ᱯᱟ ᱵᱷᱚᱵᱤᱥᱥᱚᱛ ᱤᱱᱠᱟᱹᱜᱮ ᱟᱭᱟᱨ ᱛᱤᱧ ᱤᱫᱤᱭᱟ ᱢᱮᱱᱛᱮᱧ ᱪᱮᱥᱴᱟᱭᱟ᱾ ᱱᱟᱢ ᱟᱢ ᱢᱟ ᱨᱟᱡᱽᱡᱚ ᱥᱛᱚᱨᱤᱭᱚ ᱨᱮ ᱨୌᱯᱭᱚ ᱯᱚᱫᱚᱠᱚᱢ ᱟᱹᱜᱩ ᱠᱮᱫᱟ, ᱟᱨᱦᱚᱸ ᱟᱭᱟᱨ ᱛᱮ ᱤᱱᱠᱟᱹᱜᱮ ᱡᱟᱹᱨᱤᱢ ᱫᱚᱦᱚᱭᱟ ᱠᱤ ᱜᱳᱞᱰ ᱠᱤ ᱥᱩᱱᱟᱹᱧ ᱧᱟᱢᱮ ᱨᱮᱭᱟᱜ? ᱟᱧ ᱪᱮᱥᱴᱟᱭᱟᱹᱧ ᱪᱮᱫ ᱞᱮᱠᱟ ᱯᱷᱟᱥᱴ ᱤᱧ ᱦᱤᱡᱩᱜᱼᱟ᱾ ᱟᱹᱞᱤᱧ ᱜᱳᱵᱤᱱᱫᱚ ᱞᱟᱢᱟᱭ, ᱟᱹᱛᱩ ᱯᱚᱛᱨᱚᱯᱚᱰᱟ᱾ ᱱᱮᱱ ᱱᱚᱦᱚᱱ ᱠᱚ ᱵᱷᱮᱡᱟ ᱛᱩᱧ ᱪᱮᱫ ᱠᱟᱱᱟ ᱟᱨᱪᱟᱨᱤ ᱞᱟᱹᱜᱤᱫ᱾ ᱟᱹᱞᱤᱧ ᱜᱮ ᱱᱤᱡᱮ ᱵᱟᱨᱤᱯᱚᱫᱟ ᱡᱤᱞᱟ ᱥᱛᱚᱨᱤᱭᱚ ᱞᱤᱧ ᱤᱫᱤ ᱞᱮᱫ ᱠᱚᱣᱟ᱾ ᱛᱚ ᱤᱱᱛᱟᱨᱮ ᱵᱟᱹᱬᱤᱭᱟᱹ ᱩᱱᱩᱢ ᱠᱚ ᱩᱫᱩᱜ ᱞᱮᱫᱟ, ᱵᱟᱹᱬᱤᱭᱟᱹ ᱯᱨᱚᱫᱚᱨᱥᱚᱱᱤ ᱠᱚ ᱩᱫᱩᱜ ᱞᱮᱫᱟ᱾ ᱟᱥᱟ ᱞᱮᱫᱟ ᱞᱤᱧ ᱢᱩᱥᱤᱝ ᱟᱠᱚ ᱱᱮᱱ ᱨᱟᱡᱽᱡᱚ ᱥᱛᱚᱨᱤᱭᱚ ᱩᱱᱩᱢ ᱵᱤᱴᱟ ᱠᱮᱛᱮ ᱴᱷᱟᱠᱩᱨᱢᱩᱱᱰᱟ ᱨᱮᱭᱟᱜ ᱧᱩᱛᱩᱢ ᱞᱚᱜ ᱛᱮ ᱢᱚᱭᱩᱨᱵᱷᱚᱸᱡᱽ ᱨᱮᱭᱟᱜ ᱧᱩᱛᱩᱢ ᱠᱚ ᱨᱤᱠᱟᱹᱭᱟ ᱢᱮᱱᱛᱮ, ᱠᱤᱱᱛᱩ ᱮᱱ ᱠᱩᱢᱩ ᱮᱱ ᱩᱰᱩᱠ ᱛᱤᱥᱤᱧ ᱯᱩᱨᱟᱹᱭ ᱠᱟᱱᱟ, ᱮᱥᱩᱨ ᱟᱸᱥ ᱞᱤᱧ ᱟᱫᱟᱭᱟ᱾